ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱢᱟ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱫᱚᱧ ᱦᱮᱡ ᱟᱠᱟᱱ ᱛᱟᱵᱚᱱᱟ ᱵᱤᱱᱛᱤ ᱜᱩᱨᱩ ᱞᱚᱵᱚ ᱢᱩᱨᱢᱩᱣᱟᱜ ᱪᱷᱟᱴᱠᱟ ᱛᱟᱞᱟᱛᱮ᱾ ᱟᱫᱚ ᱛᱮᱦᱮᱧ ᱦᱚᱸᱵᱚᱱ ᱧᱮᱞᱟ, ᱛᱮᱦᱮᱧ ᱦᱮᱡ ᱠᱟᱛᱮᱧ ᱧᱮᱞ ᱮᱫᱟ ᱱᱚᱰᱮ ᱟᱹᱰᱤ ᱥᱟᱸᱜᱮ ᱦᱚᱲ ᱠᱚ ᱡᱟᱣᱨᱟ ᱟᱠᱟᱱᱟ, ᱯᱩᱱ ᱡᱟᱭᱜᱟ ᱠᱚᱛᱮ ᱠᱚ ᱦᱮᱡ ᱟᱠᱟᱱᱟ᱾ ᱟᱫᱚ ᱛᱮᱦᱮᱧ ᱡᱮ ᱱᱩᱱᱟᱹᱜ ᱥᱟᱸᱜᱮ ᱦᱚᱲ ᱪᱮᱫᱟᱜ ᱜᱮ ᱵᱟᱝ ᱛᱮᱦᱮᱧ ᱜᱩᱨᱩ ᱵᱟᱵᱟ ᱠᱚ ᱯᱟᱸᱡᱟ ᱟᱠᱟᱫᱮᱭᱟ, ᱟᱫᱚ ᱩᱱᱠᱩ ᱠᱚ ᱥᱟᱶ ᱜᱮᱵᱚ ᱢᱤᱫ ᱵᱟᱨ ᱠᱟᱛᱷᱟ ᱵᱚ ᱜᱟᱞᱢᱟᱨᱟᱣᱟ᱾ ᱢᱟ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱚᱠᱟ ᱠᱷᱚᱱ ᱯᱮ ᱦᱮᱡ ᱟᱠᱟᱱ ᱛᱟᱵᱚᱱᱟ? ᱦᱮᱸ, ᱟᱞᱮ ᱫᱚᱞᱮ ᱦᱮᱡ ᱟᱠᱟᱱᱟ ᱵᱩᱜᱽᱲᱤ ᱢᱩᱞᱩᱠ ᱠᱷᱚᱱ᱾ ᱦᱮᱸ᱾ ᱚᱱᱟ ᱫᱚ ᱡᱟᱦᱟᱸ ᱠᱚ ᱢᱮᱛᱟᱜ ᱠᱟᱱᱟ ᱵᱩᱜᱽᱲᱤ ᱢᱩᱞᱩᱠ ᱜᱚᱲᱵᱮᱛᱟ, ᱚᱱᱟ ᱥᱟᱶᱛᱮ ᱠᱮᱥᱯᱩᱨ, ᱥᱟᱶᱛᱮ ᱜᱳᱣᱟᱞᱛᱳᱲ, ᱪᱚᱱᱫᱨᱚᱠᱳᱱᱟ ᱨᱳᱰ, ᱚᱱᱟ ᱯᱮᱭᱟ ᱵᱩᱜᱽᱲᱤ ᱥᱟᱶᱛᱮ ᱠᱮᱥᱯᱩᱨ ᱢᱩᱞᱩᱠ ᱠᱟᱛᱮ ᱡᱟᱦᱟᱸ ᱟᱞᱮ ᱢᱤᱫᱴᱟᱝ ᱫᱤᱥᱚᱢ ᱡᱟᱦᱮᱨ ᱜᱟᱲ ᱞᱮ ᱵᱮᱨᱮᱫ ᱠᱟᱫᱟ, ᱚᱱᱟ ᱫᱚ ᱪᱚᱱᱫᱨᱚᱠᱳᱱᱟ ᱠᱚᱫᱚᱢᱰᱤᱭᱟᱹ ᱨᱮᱞ ᱜᱮᱴ ᱡᱟᱯᱟᱜ᱾ ᱟᱫᱚ ᱚᱱᱟ ᱫᱚ ᱜᱩᱨᱩ ᱜᱚᱢᱠᱮ ᱴᱷᱮᱱ ᱦᱮᱡ ᱨᱮᱱᱟᱜ ᱱᱚᱣᱟ ᱜᱮ ᱠᱟᱨᱚᱱ ᱫᱚ ᱡᱮ ᱵᱟᱨ ᱥᱮᱨᱢᱟ ᱛᱚ ᱯᱷᱳᱱ ᱛᱟᱞᱟᱛᱮ ᱱᱮᱣᱛᱟ ᱦᱩᱭ ᱠᱟᱱᱟ᱾ ᱟᱪᱪᱷᱟ᱾ ᱟᱫᱚ ᱱᱤᱭᱟᱹ ᱫᱚ ᱱᱟᱜ ᱠᱷᱟᱱ ᱯᱮ ᱥᱮᱨᱢᱟ ᱨᱮ ᱞᱮᱵᱮᱫ ᱟᱠᱟᱫᱟᱭ, ᱤᱱᱟᱹᱛᱮ ᱱᱮᱥ ᱫᱚ ᱟᱹᱰᱤ ᱡᱟᱠ ᱡᱚᱢᱚᱠ, ᱟᱹᱰᱤ ᱨᱟᱹᱥᱠᱟᱹ ᱥᱟᱞᱟᱜ ᱞᱮ ᱥᱟᱨ ᱥᱟᱹᱜᱩᱱᱟ᱾ ᱚᱱᱟ ᱠᱷᱟᱹᱛᱤᱨ ᱛᱮ ᱟᱭᱟᱜ ᱱᱤᱡᱮᱨᱟᱜ ᱡᱟᱦᱟᱸ ᱟᱛᱳ ᱫᱤᱥᱚᱢ ᱢᱮᱱᱟᱜᱼᱟ, ᱞᱚᱵᱚ ᱢᱩᱨᱢᱩ ᱜᱚᱢᱠᱮ ᱴᱷᱮᱱ ᱞᱮ, ᱚᱱᱟ ᱠᱷᱟᱹᱛᱤᱨ ᱱᱮᱣᱛᱟ ᱵᱟᱠᱷᱨᱟ ᱛᱮ ᱟᱞᱮ ᱫᱚᱞᱮ ᱥᱚᱦᱚᱨ ᱥᱮᱴᱮᱨ ᱟᱠᱟᱱᱟ᱾ ᱟᱪᱪᱷᱟ, ᱜᱟᱞᱢᱟᱨᱟᱣ ᱠᱚᱫᱚ ᱦᱩᱭ ᱥᱟᱹᱛ ᱟᱠᱟᱱᱟ ᱡᱟᱹᱱᱤᱡ? ᱦᱮᱸ, ᱜᱟᱞᱢᱟᱨᱟᱣ ᱠᱚᱫᱚ ᱦᱩᱭ ᱥᱟᱹᱛ ᱟᱠᱟᱱᱟ᱾ ᱟᱨ ᱫᱤᱱᱴᱟᱜ ᱫᱚ ᱛᱤᱥ ᱛᱟᱯᱮ ᱦᱟᱸᱜ ᱠᱷᱟᱱ? ᱦᱮᱸ, ᱫᱤᱱ ᱫᱚ ᱫᱟᱨᱟᱭ ᱠᱟᱱ 17, 18, 19, ᱚᱱᱟ ᱫᱚ ᱡᱷᱮᱸᱴ ᱵᱚᱸᱜᱟ᱾ ᱟᱨ ᱤᱝᱨᱮᱡᱤ ᱫᱚ 31ᱥᱮ ᱢᱮ ᱟᱨ 2-3 ᱦᱩᱭᱩᱜ ᱠᱟᱱᱟ ᱚᱱᱟ ᱨᱮᱱᱟᱜ ᱡᱩᱱ᱾ 1-2, ᱦᱮᱸ᱾ 1 ᱛᱟᱹᱨᱤᱠᱷ ᱥᱟᱹᱨᱫᱤ᱾ 1 ᱛᱟᱹᱨᱤᱠᱷ ᱥᱟᱹᱨᱫᱤ ᱟᱨ 2 ᱛᱟᱹᱨᱤᱠᱷ ᱫᱚ ᱵᱟᱥᱠᱮ᱾ ᱟᱪᱪᱷᱟ, ᱟᱪᱪᱷᱟ᱾ ᱟᱪᱪᱷᱟ, ᱱᱚᱰᱮ ᱵᱚᱱ ᱧᱮᱞ ᱠᱮᱫ ᱠᱚᱣᱟ, ᱱᱩᱠᱩ ᱠᱚ ᱦᱮᱡ ᱟᱠᱟᱱᱟ, ᱟᱭᱢᱟ ᱥᱟᱨᱦᱟᱣ᱾ ᱚᱱᱟ ᱥᱟᱶᱛᱮ ᱱᱚᱰᱮ ᱟᱨᱦᱚᱸ ᱢᱤᱫ ᱯᱟᱦᱴᱟ ᱠᱚ ᱦᱮᱡ ᱟᱠᱟᱱᱟ, ᱩᱱᱠᱩ ᱥᱟᱞᱟᱜ ᱦᱚᱸᱵᱚ ᱨᱚᱯᱚᱲᱟ᱾ ᱦᱮᱸ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱠᱷᱚᱱ ᱯᱮ ᱦᱮᱡ ᱟᱠᱟᱱ ᱛᱟᱵᱚᱱᱟ? ᱟᱞᱮ ᱫᱚᱞᱮ ᱦᱮᱡ ᱠᱟᱱᱟ ᱠᱷᱟᱛᱲᱟ ᱛᱚᱞᱞᱟᱴ ᱨᱮᱱᱟᱜ ᱦᱤᱲᱵᱟᱱ ᱢᱩᱞᱩᱠ ᱠᱷᱚᱱᱟᱜ᱾ ᱟᱪᱪᱷᱟ᱾ ᱟᱞᱮᱭᱟᱜ ᱯᱤᱲ ᱛᱟᱞᱮ ᱫᱚ ᱦᱤᱲᱵᱟᱱ ᱯᱤᱲ᱾ ᱛᱚ ᱟᱞᱮ ᱦᱤᱲᱵᱟᱱ ᱯᱤᱲ ᱨᱮ 49ᱴᱤ ᱢᱟᱹᱡᱷᱤ ᱢᱮᱱᱟᱜ ᱞᱮᱭᱟ᱾ ᱟᱪᱪᱷᱟ᱾ 49ᱴᱤ ᱟᱵᱚᱣᱟᱜ ᱥᱟᱱᱛᱟᱲ ᱟᱛᱳ ᱢᱮᱱᱟᱜᱼᱟ᱾ 49ᱴᱤ ᱯᱤᱲ ᱫᱚ 49ᱴᱤ ᱢᱟᱹᱡᱷᱤ, ᱛᱚ 49ᱴᱤ ᱢᱟᱹᱡᱷᱤ ᱛᱮ ᱱᱮᱥ ᱫᱚᱞᱮ ᱪᱤᱱᱛᱟᱹ ᱵᱷᱟᱵᱽᱱᱟ ᱠᱟᱫᱟ ᱡᱮ ᱟᱞᱮ ᱚᱸᱰᱮ ᱫᱚ ᱢᱟᱱᱮ ᱯᱤᱲ ᱡᱟᱦᱮᱨ ᱥᱮ ᱫᱤᱥᱚᱢ ᱡᱟᱦᱮᱨ ᱵᱟᱹᱱᱩᱜᱼᱟ᱾ ᱟᱪᱪᱷᱟ, ᱟᱪᱪᱷᱟ᱾ ᱛᱟᱦᱞᱮ ᱱᱮᱥ ᱫᱚ ᱢᱟᱹᱡᱷᱤ ᱠᱚᱞᱮ ᱪᱤᱱᱛᱟᱹ ᱵᱷᱟᱵᱽᱱᱟ ᱠᱮᱫᱟ ᱡᱮ ᱟᱵᱚ 49ᱴᱤ ᱢᱟᱹᱡᱷᱤ ᱛᱮ ᱢᱤᱫᱴᱟᱝ ᱡᱟᱦᱮᱨ ᱵᱚᱱ ᱵᱮᱨᱮᱫ ᱨᱟᱠᱟᱵᱟ᱾ ᱟᱪᱪᱷᱟ᱾ ᱛᱟᱦᱞᱮ ᱡᱟᱦᱮᱨ ᱫᱚᱞᱮ ᱵᱮᱱᱟᱣ ᱠᱟᱫᱟ᱾ ᱮᱨᱯᱚᱨ ᱡᱟᱦᱮᱨ ᱨᱮ ᱱᱮᱥ ᱯᱳᱭᱞᱳ ᱥᱮᱨᱢᱟ ᱢᱟᱜ ᱢᱚᱬᱮ᱾ ᱛᱚ ᱢᱟᱜ ᱢᱚᱬᱮ ᱯᱳᱭᱞᱳ ᱥᱮᱨᱢᱟ ᱡᱮᱦᱮᱛᱩ ᱱᱮᱥ ᱞᱮ ᱠᱚᱨᱟᱣ ᱮᱫᱟ, ᱚᱱᱟᱛᱮ ᱟᱞᱮ ᱜᱩᱨᱩ ᱜᱚᱢᱠᱮ ᱞᱚᱵᱟ ᱢᱩᱨᱢᱩ, ᱩᱱᱤ ᱡᱮᱢᱚᱱ ᱚᱸᱰᱮ ᱥᱮᱱ ᱠᱟᱛᱮ ᱟᱞᱮᱭᱟᱜ ᱚᱱᱟ ᱵᱚᱸᱜᱟ ᱵᱩᱨᱩ ᱦᱮᱸ᱾ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱜᱩᱨᱩ ᱦᱤᱥᱟᱹᱵ ᱛᱮ ᱱᱮᱣᱛᱟ ᱞᱮ ᱦᱮᱡ ᱟᱠᱟᱱᱟ᱾ ᱚᱱᱟ ᱠᱚ ᱡᱟᱛᱮ ᱟᱞᱮᱭᱟᱜ ᱡᱟᱦᱟᱸ ᱠᱟᱹᱢᱤ ᱠᱚ ᱥᱟᱸᱜᱮ ᱜᱮᱭᱟᱞᱮ ᱥᱮ ᱢᱟᱹᱡᱷᱤ ᱠᱚ, ᱦᱚᱸ, ᱦᱚᱸ᱾ ᱛᱟᱦᱞᱮ ᱚᱱᱟ ᱠᱚ ᱡᱟᱛᱮ ᱥᱟᱢᱴᱟᱣ ᱠᱟᱛᱮ ᱦᱩᱭᱩᱜ ᱢᱟ, ᱚᱱᱟ ᱠᱟᱹᱴᱤᱡ ᱢᱮᱫ ᱢᱟᱨᱥᱟᱞ ᱟᱞᱮ ᱢᱟᱭ, ᱚᱱᱟᱛᱮ ᱱᱮᱣᱛᱟ ᱞᱟᱹᱭ ᱛᱮᱞᱮ ᱦᱮᱡ ᱟᱠᱟᱱᱟ᱾ ᱟᱪᱪᱷᱟ, ᱟᱪᱪᱷᱟ᱾ ᱦᱮᱸ, ᱟᱭᱢᱟ ᱥᱟᱨᱦᱟᱣ᱾ ᱟᱪᱪᱷᱟ, ᱛᱮᱦᱮᱧ ᱜᱩᱨᱩ ᱵᱟᱵᱟ ᱥᱩᱢᱩᱝ ᱜᱮ ᱥᱮ ᱟᱡ ᱨᱮᱱ ᱥᱟᱱᱟᱢ ᱴᱳᱴᱟᱞ ᱴᱤᱢ, ᱡᱟᱦᱟᱸ ᱫᱚ ᱮᱱᱮᱡ ᱥᱮᱨᱮᱧ ᱠᱚ ᱢᱮᱱᱟᱜ ᱥᱮᱨᱮᱧ ᱠᱚ ᱴᱤᱢ ᱜᱮᱞᱮ ᱤᱫᱤ ᱠᱚ ᱞᱟᱹᱜᱤᱫ᱾ ᱟᱪᱪᱷᱟ, ᱟᱪᱪᱷᱟ᱾ ᱟᱡ ᱡᱟᱦᱟᱸ ᱴᱤᱢ ᱢᱮᱱᱟᱜᱼᱟ᱾ ᱦᱮᱸ᱾ ᱦᱮᱸ, ᱟᱨ ᱟᱞᱮᱭᱟᱜ ᱛᱟᱹᱨᱤᱠᱷ ᱫᱚ ᱦᱩᱭᱩᱜ ᱠᱟᱱᱟ ᱡᱚᱥᱴᱤ ᱨᱮᱱᱟᱜ 28, ᱟᱪᱪᱷᱟ᱾ 29, ᱤᱝᱨᱮᱡᱤ ᱫᱚ ᱢᱮ ᱨᱮᱱᱟᱜ 11-12 ᱯᱟᱲᱟᱜᱼᱟ ᱦᱚᱭᱛᱳ᱾ ᱟᱪᱪᱷᱟ᱾ ᱡᱩᱱ ᱨᱮᱱᱟᱜ 11-12᱾ ᱟᱨ ᱡᱚᱥᱴᱤ ᱨᱮᱱᱟᱜ ᱫᱚ ᱳᱭ 28-29᱾ ᱟᱭᱢᱟ ᱥᱟᱨᱦᱟᱣ᱾ ᱛᱮᱦᱮᱧ ᱵᱚᱱ ᱧᱮᱞ ᱠᱮᱫ ᱠᱚᱣᱟ ᱱᱚᱜᱼᱚᱭ ᱵᱟᱵᱟ ᱜᱚᱴᱟᱝ ᱯᱟᱦᱴᱟ ᱠᱷᱚᱱᱟᱜ ᱱᱚᱰᱮ ᱵᱤᱱᱛᱤ ᱜᱩᱨᱩ ᱞᱚᱵᱟ ᱢᱩᱨᱢᱩ ᱠᱚ ᱯᱟᱸᱡᱟ ᱟᱠᱟᱫᱮᱭᱟ᱾ ᱟᱫᱚ ᱜᱩᱨᱩ ᱵᱟᱵᱟ ᱴᱷᱮᱱ ᱦᱚᱸ ᱠᱷᱟᱱ ᱢᱤᱫ ᱵᱟᱨ ᱠᱟᱛᱷᱟ ᱵᱚ ᱠᱩᱞᱤᱭᱮᱭᱟ᱾ ᱟᱪᱪᱷᱟ, ᱜᱩᱨᱩ ᱵᱟᱵᱟ, ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱪᱪᱷᱟ, ᱛᱮᱦᱮᱧ ᱱᱚᱜᱼᱚᱭ ᱠᱚ ᱯᱟᱸᱡᱟ ᱟᱠᱟᱫ ᱢᱮᱫᱚ, ᱛᱮᱦᱮᱧ ᱡᱟᱣᱜᱮ ᱱᱚᱝᱠᱟ ᱠᱚ ᱯᱟᱸᱡᱟ ᱢᱮ ᱜᱮᱭᱟ ᱥᱮ ᱚᱠᱛᱚ ᱠᱚ ᱚᱠᱟ ᱞᱮᱠᱟᱢ ᱮᱢᱟ ᱠᱚ ᱠᱟᱱᱟ? ᱫᱤᱱᱟᱹᱢ ᱜᱮ ᱛᱚᱠᱷᱚᱱ ᱯᱨᱳᱜᱨᱟᱢ ᱢᱟ ᱟᱸᱡᱚᱢ ᱟᱠᱟᱱ ᱜᱮᱭᱟ ᱡᱮ ᱫᱤᱱᱟᱹᱢ ᱜᱮᱢ ᱪᱟᱞᱟᱜ ᱠᱟᱱᱟ᱾ ᱟᱫᱚ ᱤᱧ ᱫᱚ ᱵᱮᱥᱤᱨ ᱵᱷᱟᱜᱽ ᱜᱮ ᱯᱷᱳᱱ ᱠᱚᱛᱮ ᱜᱮᱠᱚ ᱨᱚᱯᱚᱲ᱾ ᱟᱪᱪᱷᱟ᱾ ᱟᱨ ᱚᱠᱟ ᱦᱤᱞᱳᱜ ᱠᱚᱨᱮᱧ ᱛᱟᱦᱮᱱ ᱠᱷᱟᱱ, ᱟᱠᱚ ᱠᱚ ᱦᱤᱡᱩᱜ ᱠᱷᱟᱱ, ᱨᱟᱹᱥᱠᱟᱹᱜ ᱠᱷᱟᱱ ᱠᱚ ᱦᱤᱡᱩᱜ ᱟᱠᱚ᱾ ᱦᱮᱸ᱾ ᱟᱫᱚ ᱱᱚᱣᱟ ᱨᱮᱫᱚ ᱦᱤᱡᱩᱜ ᱨᱮᱱᱟᱜ ᱫᱚᱨᱠᱟᱨ ᱫᱚ ᱱᱚᱣᱟ ᱜᱮ ᱯᱟᱲᱟᱣ ᱟᱠᱟᱱᱟ, ᱦᱮᱸ᱾ ᱤᱧ ᱦᱚᱸ ᱦᱤᱡᱩᱜ ᱤᱧ ᱞᱟᱹᱭᱟᱫ ᱠᱚᱣᱟ ᱟᱪᱪᱷᱟ᱾ ᱡᱮ ᱱᱤᱛᱚᱜ ᱫᱤᱥᱚᱢ ᱨᱮ ᱧᱮᱞᱚᱜ ᱠᱟᱱᱟ, ᱟᱵᱚᱣᱟᱜ ᱵᱚᱸᱜᱟ ᱵᱩᱨᱩ ᱠᱚ ᱟᱭᱢᱟ ᱞᱮᱠᱟ ᱦᱟᱱᱛᱮ ᱱᱟᱛᱮᱜ ᱠᱟᱱᱟ᱾ ᱟᱫᱚ ᱯᱷᱳᱱ ᱛᱮᱫᱚ ᱵᱟᱠᱷᱟᱱ ᱦᱟᱸᱜ ᱠᱩᱲᱟᱹᱭ ᱠᱚᱨᱮᱱᱟᱜ ᱠᱟᱛᱷᱟ ᱜᱟᱞᱢᱟᱨᱟᱣ ᱜᱟᱱᱚᱜᱼᱟ᱾ ᱦᱳᱭ, ᱦᱳᱭ᱾ ᱢᱮᱱᱠᱷᱟᱱ ᱱᱚᱜᱼᱚᱭ ᱡᱮ ᱱᱮᱢᱟᱪᱟᱨ, ᱚᱠᱟ ᱞᱮᱠᱟ ᱜᱮᱡ ᱜᱩᱨᱤᱡ ᱦᱩᱭᱩᱜᱼᱟ, ᱚᱠᱟ ᱞᱮᱠᱟ ᱩᱢ ᱱᱟᱲᱠᱟ ᱦᱩᱭᱩᱜᱼᱟ, ᱚᱠᱟ ᱞᱮᱠᱟ ᱦᱚᱨᱚᱜ ᱵᱟᱸᱫᱮ ᱞᱟᱹᱠᱛᱤᱜᱼᱟ, ᱚᱠᱟ ᱞᱮᱠᱟᱱ ᱚᱠᱛᱚ ᱨᱮ ᱵᱚᱸᱜᱟ ᱵᱩᱨᱩ ᱦᱩᱭᱩᱜᱼᱟ, ᱟᱨ ᱪᱮᱫ ᱞᱮᱠᱟ ᱵᱟᱠᱷᱮᱲ ᱠᱚ ᱦᱩᱭᱩᱜᱼᱟ, ᱚᱠᱚᱭᱴᱟᱜ ᱵᱚᱸᱜᱟ ᱞᱟᱦᱟᱜᱼᱟᱭ, ᱦᱳᱭ᱾ ᱵᱚᱦᱚᱜ ᱤᱥᱤᱱ ᱵᱟᱥᱟᱝ ᱠᱟᱛᱮ ᱠᱚ ᱡᱚᱢᱟ, ᱚᱱᱟ ᱠᱚᱫᱚ ᱥᱩᱨ ᱥᱩᱯᱩᱨ ᱫᱩᱲᱩᱵ ᱠᱟᱛᱮ ᱜᱟᱞᱢᱟᱨᱟᱣ ᱫᱚᱨᱠᱟᱨ ᱢᱮᱱᱟᱜᱼᱟ᱾ ᱟᱪᱪᱷᱟ, ᱟᱪᱪᱷᱟ᱾ ᱟᱫᱚ ᱚᱱᱟ ᱠᱟᱨᱚᱱ ᱛᱮᱜᱮ ᱥᱚᱢᱚᱭ ᱠᱚᱠᱚ ᱧᱟᱢ ᱞᱮᱠᱷᱟᱱ, ᱤᱧ ᱦᱚᱸ ᱧᱟᱢ ᱞᱮᱠᱷᱟᱱ, ᱱᱚᱝᱠᱟᱱᱟᱜ ᱞᱟᱹᱴᱩ ᱞᱟᱹᱴᱩᱣᱟᱜ ᱠᱚ ᱠᱟᱹᱢᱤ ᱮᱱᱛᱮ᱾ ᱟᱪᱪᱷᱟ᱾ ᱟᱫᱚ ᱚᱱᱠᱟ ᱨᱚᱠᱚᱢ ᱛᱮᱜᱮ ᱱᱩᱠᱩ ᱦᱤᱲᱵᱟᱫᱽ ᱢᱩᱞᱩᱠ ᱠᱷᱚᱱ ᱡᱟᱦᱟᱸ ᱟᱨ ᱵᱩᱜᱲᱤ ᱢᱩᱞᱩᱠ ᱠᱷᱚᱱ ᱡᱟᱦᱟᱸ, ᱱᱩᱠᱩ ᱫᱚ ᱚᱱᱟ ᱠᱚ ᱜᱟᱞᱢᱟᱨᱟᱣ ᱜᱮ ᱥᱮᱴᱮᱨ ᱞᱮᱱᱟ ᱠᱚ᱾ ᱟᱪᱪᱷᱟ, ᱟᱪᱪᱷᱟ᱾ ᱦᱮᱸ, ᱟᱭᱢᱟ ᱥᱟᱨᱦᱟᱣ᱾ ᱢᱟ ᱛᱟᱦᱚᱞᱮ, ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ᱾ ᱦᱳᱭ, ᱟᱫᱚ ᱡᱟᱦᱟᱸ ᱱᱮᱰᱟ ᱠᱚᱠᱚ ᱞᱟᱹᱭ ᱠᱮᱫ ᱛᱟᱠᱚᱣᱟ, ᱦᱳᱭ, ᱦᱳᱭ᱾ ᱚᱱᱟ ᱠᱚᱨᱮ ᱫᱤᱥᱚᱢ ᱦᱚᱲ ᱠᱚ ᱪᱟᱞᱟᱜ ᱢᱟ, ᱵᱤᱱᱛᱤ ᱟᱸᱡᱚᱢ, ᱢᱟᱜ ᱢᱚᱬᱮ ᱮᱱᱮᱡ ᱥᱮᱨᱮᱧ ᱧᱮᱞ ᱠᱚ᱾ ᱦᱳᱭ᱾ ᱦᱮᱸ, ᱥᱟᱱᱟᱢ ᱠᱚᱛᱮ ᱵᱚᱱ ᱥᱟᱹᱠᱷᱤ ᱥᱚᱵᱷᱟᱭ ᱢᱟ᱾ ᱥᱟᱹᱠᱷᱤ ᱥᱚᱵᱷᱟᱭᱟ᱾ ᱦᱳᱭ᱾ ᱦᱮᱸ, ᱱᱤᱭᱟᱹ ᱠᱚ ᱢᱮᱱ ᱠᱟᱛᱮ ᱜᱮ ᱦᱟᱸᱜ ᱠᱷᱟᱱ ᱛᱮᱦᱮᱧ ᱱᱤᱛᱚᱜ ᱱᱤᱭᱟᱹ ᱜᱟᱞᱢᱟᱨᱟᱣ ᱵᱚᱱ ᱢᱩᱪᱟᱹᱫ ᱦᱟᱛᱟᱲᱟ᱾ ᱦᱟᱸᱜ ᱠᱷᱟᱱ ᱧᱟᱯᱟᱢ ᱟᱵᱚᱱ ᱟᱨᱦᱚᱸ ᱛᱟᱭᱚᱢ ᱫᱟᱨᱟᱢ ᱦᱮᱸ, ᱱᱚᱣᱟ ᱦᱮᱸ, ᱢᱟ ᱢᱤᱫᱴᱟᱝ ᱡᱚᱦᱟᱨ, ᱡᱚᱦᱟᱨ᱾ ᱵᱷᱤᱰᱤᱭᱳ ᱥᱮ ᱤᱧ ᱢᱟ ᱥᱟᱱᱟᱢ ᱠᱚᱜᱮ ᱡᱚᱦᱟᱨ᱾